ᱱᱚᱣᱟ ᱡᱩᱢᱤᱫᱚᱜ ᱞᱟᱹᱜᱤᱫ, ᱱᱚᱣᱟ ᱢᱤᱫᱴᱮᱡ ᱦᱚᱨᱛᱮ ᱛᱟᱲᱟᱢ ᱞᱟᱹᱜᱤᱫ ᱫᱚ ᱛᱮᱦᱮᱧ ᱡᱟᱦᱟᱸ ᱟᱵᱚ ᱢᱟᱹᱡᱷᱤ ᱯᱟᱨᱜᱟᱱᱟ ᱥᱤᱥᱴᱮᱢ ᱛᱮ, ᱡᱟᱦᱟᱸ ᱟᱵᱚᱣᱟᱜ ᱨᱩᱲᱦᱤ ᱵᱮᱵᱚᱥᱛᱷᱟ ᱛᱮ ᱟᱹᱛᱩ ᱫᱤᱥᱚᱢ ᱪᱟᱞᱟᱜ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱱᱟᱢ ᱠᱚᱜᱮ ᱡᱚᱦᱟᱨ᱾ ᱡᱟᱹᱱᱩᱢ ᱡᱟᱹᱨᱩᱵ ᱠᱟᱛᱮ ᱵᱟᱦᱟᱛᱮ ᱟᱴᱮᱫ ᱥᱟᱡᱟᱣ ᱠᱚᱜ ᱢᱟ ᱟᱯᱮ ᱥᱟᱱᱟᱢ ᱠᱚᱣᱟᱜ ᱛᱟᱲᱟᱢ ᱰᱟᱦᱟᱨ᱾ ᱛᱚᱵᱮ ᱫᱮᱞᱟ ᱵᱚᱱ, ᱱᱤᱛᱚᱜ ᱥᱟᱱᱟᱢ ᱠᱚᱯᱮ ᱧᱮᱞᱮᱫ ᱛᱟᱵᱚᱱᱟ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱛᱮᱦᱮᱧ ᱫᱚ ᱱᱟᱦᱟᱜ ᱞᱩᱜᱩᱵᱩᱨᱩ ᱠᱷᱚᱱ ᱦᱮᱡ ᱨᱩᱣᱟᱹᱲ ᱠᱟᱛᱮ ᱡᱟᱦᱟᱸ ᱫᱚ ᱟᱵᱚ ᱟᱴᱠᱩᱥᱤ ᱛᱚᱨᱚᱯ ᱠᱷᱟᱹᱲᱫᱟᱹ ᱨᱮᱱᱟᱜ ᱡᱟᱦᱟᱸ ᱢᱟᱹᱡᱷᱤ ᱯᱟᱨᱜᱟᱱᱟ ᱢᱟᱦᱟᱞ ᱵᱟᱹᱠᱷᱩᱞ ᱢᱮᱱᱟᱜ ᱟᱠᱟᱫ, ᱚᱸᱰᱮ ᱜᱮ ᱱᱟᱦᱟᱜ ᱵᱚ ᱟᱸᱜᱟ ᱟᱠᱟᱜᱼᱟ, ᱡᱟᱦᱟᱸ ᱫᱚᱵᱚ ᱵᱟᱥᱟ ᱰᱮᱨᱟ ᱞᱮᱱᱟ ᱟᱨ ᱛᱮᱦᱮᱧ ᱫᱚ ᱥᱮᱛᱟᱜ ᱟᱠᱟᱱᱟ᱾ ᱛᱚᱵᱮ ᱥᱮᱛᱟᱜ ᱥᱟᱶᱛᱮ ᱱᱩᱠᱤᱱ ᱜᱚᱢᱠᱮ ᱵᱚ ᱠᱩᱞᱤ ᱧᱚᱜ ᱠᱤᱱᱟ, ᱡᱟᱦᱟᱸ ᱫᱚ ᱦᱮᱡ ᱠᱟᱛᱮ ᱱᱚᱣᱟ ᱢᱟᱹᱡᱷᱤ ᱵᱟᱹᱠᱷᱩᱞ ᱛᱮ ᱡᱟᱦᱟᱸ ᱫᱩᱣᱟᱹᱨ ᱥᱟᱢᱱᱟ ᱨᱮ ᱢᱤᱫᱴᱟᱝ ᱢᱟᱨᱟᱝ ᱩᱛᱟᱹᱨ ᱵᱳᱨᱰ ᱛᱟᱦᱮᱸ ᱞᱮᱱᱟ ᱟᱵᱚᱣᱟᱜ ᱠᱚ ᱩᱯᱨᱩᱢ ᱞᱟᱹᱜᱤᱫ ᱛᱮ, ᱛᱚᱵᱮ ᱚᱱᱟ ᱵᱳᱨᱰ ᱟᱵᱚ ᱦᱮᱡ ᱠᱟᱛᱮ ᱜᱷᱚᱞᱴᱟᱣ ᱟᱠᱟᱱᱟ, ᱡᱟᱦᱟᱸ ᱫᱚ ᱠᱚᱸᱰᱮᱞ ᱵᱚ ᱦᱮᱡ ᱧᱟᱢ ᱟᱠᱟᱜᱼᱟ᱾ ᱛᱚᱵᱮ ᱱᱚᱣᱟ ᱤᱫᱤ ᱠᱟᱛᱮ ᱱᱩᱠᱤᱱ ᱜᱚᱢᱠᱮ ᱠᱷᱟᱴᱚ ᱢᱟᱪᱷᱟ ᱠᱟᱛᱷᱟ ᱵᱚ ᱠᱩᱞᱤ ᱠᱤᱱᱟ, ᱚᱱᱟ ᱥᱟᱶᱛᱮ ᱞᱩᱜᱩᱵᱩᱨᱩ ᱨᱮᱱᱟᱜ ᱠᱟᱛᱷᱟ ᱵᱟᱨ ᱯᱚᱫ ᱠᱟᱛᱷᱟ ᱵᱚ ᱨᱚᱲ ᱦᱚᱪᱚ ᱠᱤᱱᱟ᱾ ᱛᱚᱵᱮ ᱫᱮᱵᱚᱱ ᱟᱸᱡᱚᱢᱟ ᱟᱹᱠᱤᱱᱟᱜ ᱢᱚᱪᱟ ᱠᱷᱚᱱ ᱜᱮ ᱟᱹᱠᱤᱱᱟᱜ ᱠᱷᱟᱴᱚ ᱢᱟᱪᱷᱟ ᱩᱯᱨᱩᱢ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱫᱚ ᱢᱟᱥᱮ ᱟᱹᱵᱤᱱᱟᱜ ᱩᱯᱨᱩᱢ ᱵᱤᱱ ᱞᱟᱹᱭ ᱧᱚᱜᱟ ᱛᱟᱵᱚᱱ᱾ ᱟᱹᱞᱤᱧᱟᱜ ᱧᱩᱛᱩᱢ ᱫᱚ, ᱟᱹᱞᱤᱧ ᱫᱚ ᱠᱟᱹᱱᱦᱩᱨᱟᱢ ᱴᱩᱰᱩ, ᱞᱟᱹᱠᱷᱟᱹᱭᱰᱤ ᱟᱹᱛᱩ ᱨᱤᱱᱤᱡ ᱢᱟᱹᱡᱷᱤ ᱠᱟᱱᱟᱞᱤᱧ᱾ ᱟᱫᱚ ᱦᱚᱞᱟ ᱢᱟᱦᱫᱮᱨ ᱦᱤᱞᱳᱜ ᱧᱤᱫᱟᱹ ᱞᱩᱜᱩᱵᱩᱨᱩ ᱜᱷᱟᱱᱴᱟ ᱵᱟᱲᱤ ᱨᱮᱭᱟᱜ ᱢᱟᱦᱟ ᱡᱩᱴᱟᱱ ᱨᱮᱞᱮ ᱪᱟᱞᱟᱣ ᱞᱮᱱ ᱛᱟᱦᱮᱸ ᱠᱟᱱᱟ᱾ ᱟᱨ ᱱᱚᱰᱮ ᱠᱷᱚᱱᱟᱜ ᱱᱚᱣᱟ ᱟᱴᱠᱩᱥᱤ ᱢᱟᱹᱡᱷᱤ ᱯᱟᱨᱜᱟᱱᱟ ᱢᱟᱦᱟᱞ ᱯᱟᱦᱴᱟ ᱠᱷᱚᱱᱟᱜ ᱯᱮᱭᱟ ᱥᱮᱬᱟ ᱵᱟᱥ ᱞᱮ ᱤᱫᱤ ᱞᱮᱫ ᱛᱟᱦᱮᱸ ᱠᱟᱱᱟ᱾ ᱟᱨ ᱱᱚᱣᱟ ᱯᱨᱚᱠᱷᱚᱸᱰ ᱨᱤᱱ ᱟᱭᱢᱟ ᱢᱟᱹᱡᱷᱤ ᱠᱚ, ᱯᱟᱨᱟᱱᱤᱠ ᱠᱚ, ᱜᱚᱰᱮᱛ ᱠᱚ, ᱱᱟᱭᱠᱮ ᱠᱚ ᱟᱨ ᱥᱟᱶᱛᱮ ᱟᱹᱛᱩ ᱦᱚᱲ ᱠᱚᱦᱚᱸ ᱠᱚ ᱪᱟᱞᱟᱣ ᱞᱮᱱ ᱛᱟᱦᱮᱸ ᱠᱟᱱᱟ᱾ ᱟᱫᱚ ᱱᱚᱰᱮ ᱦᱮᱡ ᱨᱩᱣᱟᱹᱲ ᱠᱟᱛᱮ ᱱᱚᱣᱟ ᱞᱮ ᱧᱮᱞ ᱠᱮᱜᱼᱟ, ᱵᱟᱝᱢᱟ ᱱᱚᱰᱮ ᱢᱟᱹᱡᱷᱤ ᱯᱟᱨᱜᱟᱱᱟ ᱢᱟᱦᱟᱞ ᱨᱮᱭᱟᱜ ᱢᱤᱫᱴᱟᱝ ᱡᱟᱦᱟᱸ ᱵᱳᱨᱰ ᱛᱟᱦᱮᱸ ᱠᱟᱱᱟ ᱟᱨ ᱚᱱᱟ ᱥᱟᱶᱛᱮ ᱱᱚᱰᱮ ᱚᱞ ᱪᱤᱠᱤ ᱛᱮ ᱠᱚ ᱚᱞᱚᱜ ᱠᱟᱱᱟ, ᱠᱳᱪᱤᱝᱚᱜ ᱠᱟᱱᱟ ᱠᱚ ᱟᱨ 9 ᱠᱷᱚᱱᱟᱜ 10 ᱠᱞᱟᱥ ᱫᱷᱟᱹᱵᱤᱡ ᱦᱤᱱᱫᱤ ᱤᱝᱞᱤᱥ ᱛᱮᱦᱚᱸ ᱠᱚ ᱠᱳᱪᱤᱝᱚᱜ ᱠᱟᱱᱟ, ᱟᱹᱰᱤ ᱨᱟᱹᱥᱠᱟᱹ ᱜᱮ᱾ ᱟᱫᱚ ᱱᱚᱣᱟ ᱵᱳᱨᱰ ᱚᱸᱰᱮ ᱜᱮ ᱛᱟᱦᱮᱸ ᱠᱟᱱᱟ, ᱦᱮᱡ ᱠᱟᱛᱮ ᱞᱮ ᱧᱮᱞᱮᱜᱼᱟ ᱚᱱᱟ ᱫᱚ ᱦᱚᱲ ᱠᱚ ᱵᱷᱤᱸᱫᱟᱹᱲ ᱟᱠᱟᱜᱼᱟ, ᱪᱮ ᱟᱡᱛᱮ ᱵᱷᱤᱸᱫᱟᱹᱲ ᱟᱠᱟᱱᱟ, ᱟᱨ ᱛᱚᱵᱮ ᱚᱱᱟ ᱵᱳᱨᱰ ᱫᱚ ᱵᱷᱤᱸᱫᱟᱹᱲ ᱟᱠᱟᱱᱟ᱾ ᱟᱫᱚ ᱱᱚᱣᱟ ᱨᱮ ᱫᱩᱠ ᱵᱩᱡᱷᱟᱹᱜᱼᱟ, ᱦᱚᱲ ᱵᱷᱤᱸᱫᱟᱹᱲ ᱞᱮᱠᱟᱜᱮ ᱧᱮᱞᱚᱜ ᱠᱟᱱᱟ, ᱟᱡ ᱛᱮᱫᱚ ᱵᱟᱭ ᱵᱷᱤᱸᱫᱟᱹᱲᱚᱜᱼᱟ ᱦᱩᱱᱟᱹᱝ᱾ ᱟᱫᱚ ᱚᱱᱠᱟᱜᱮ ᱵᱩᱜᱤᱭᱟᱜ ᱠᱟᱹᱢᱤ ᱠᱷᱟᱱ ᱫᱚ ᱵᱟᱹᱲᱤᱡᱟᱜ ᱦᱤᱡᱩᱜ ᱜᱮᱭᱟ, ᱚᱠᱚᱭ ᱠᱚᱪᱚ ᱵᱟᱠᱚ ᱧᱮᱞ ᱥᱟᱦᱟᱣᱮᱜᱼᱟ᱾ ᱟᱨ ᱱᱚᱰᱮ ᱢᱟᱦᱟᱡᱩᱴᱟᱱ ᱯᱮᱭᱟ ᱯᱮᱭᱟ ᱱᱩᱱᱛᱨᱤᱡ ᱠᱳᱪ ᱵᱟᱥ ᱪᱟᱞᱟᱣ ᱮᱱᱟ, ᱚᱱᱟ ᱧᱮᱞ ᱛᱮᱦᱚᱸ ᱛᱤᱱᱟᱹᱜ ᱠᱚᱪᱚ ᱠᱚ ᱟᱹᱲᱤᱥᱚᱜ ᱜᱮᱭᱟ᱾ ᱟᱫᱚ ᱟᱹᱲᱤᱥ ᱠᱟᱛᱮ ᱫᱚ ᱵᱟᱢ ᱪᱤᱠᱟᱹ ᱫᱟᱲᱮᱭᱟᱜᱼᱟ᱾ ᱡᱟᱦᱟᱸ ᱛᱤᱱᱟᱹᱜ, ᱡᱟᱦᱟᱸ ᱞᱟᱦᱟᱜᱼᱟ, ᱚᱱᱟ ᱫᱚ ᱱᱟᱦᱟᱜ ᱵᱟᱢ ᱫᱟᱵᱟᱣ ᱫᱟᱲᱮᱭᱟᱜᱼᱟ᱾ ᱡᱟᱦᱟᱸ ᱞᱮᱠᱟ ᱞᱩᱜᱩᱵᱩᱨᱩ ᱜᱷᱟᱱᱴᱟ ᱵᱟᱲᱤ ᱨᱮ ᱱᱩᱱ ᱢᱟᱨᱟᱝ ᱯᱟᱣᱟᱨ ᱯᱞᱟᱱᱴ ᱠᱚ ᱵᱮᱱᱟᱣᱮᱜᱼᱟ, ᱚᱱᱟᱨᱮ ᱦᱚᱞᱟ ᱪᱟᱞᱟᱣ ᱠᱟᱛᱮ ᱟᱭᱢᱟ ᱡᱷᱟᱲᱠᱷᱚᱸᱰ, ᱩᱲᱤᱥᱥᱟ, ᱳᱭᱮᱥᱴ ᱵᱮᱝᱜᱚᱞ ᱠᱷᱚᱱᱟᱜ ᱟᱹᱰᱤ ᱦᱟᱡᱟᱨ ᱦᱟᱡᱟᱨ ᱦᱚᱲ ᱦᱮᱡ ᱠᱟᱛᱮ ᱜᱟᱯᱟᱞᱢᱟᱨᱟᱣ ᱮᱱᱟ, ᱵᱟᱝᱢᱟ ᱱᱚᱣᱟ ᱫᱚ ᱟᱵᱚᱣᱟᱜ ᱜᱮ ᱛᱟᱦᱮᱱᱟ ᱟᱨ ᱮᱱᱟᱝ ᱠᱷᱚᱱ ᱟᱵᱚᱣᱟᱜ ᱜᱮ ᱛᱟᱦᱮᱸ ᱠᱟᱱᱟ᱾ ᱟᱨ ᱱᱚᱣᱟ ᱞᱩᱜᱩᱵᱩᱨᱩ ᱜᱷᱟᱱᱴᱟ ᱵᱟᱲᱤ ᱡᱩᱫᱤ ᱛᱮᱦᱮᱧ ᱚᱱᱟ ᱯᱟᱣᱟᱨ ᱯᱞᱟᱱᱴ ᱠᱚ ᱵᱮᱱᱟᱣᱟ, ᱟᱵᱚᱣᱟᱜ ᱟᱭᱰᱮᱱᱴᱤᱴᱤ, ᱟᱵᱚᱣᱟᱜ ᱚᱥᱛᱤᱵ, ᱟᱵᱚᱣᱟᱜ ᱯᱟᱦᱪᱟᱱ ᱜᱮ ᱪᱟᱵᱟ ᱩᱛᱟᱹᱨᱚᱜ ᱠᱟᱱᱟ᱾ ᱟᱹᱰᱤ ᱟᱭᱢᱟ ᱢᱟᱹᱡᱷᱤ ᱵᱟᱵᱟ᱾ ᱛᱚᱵᱮ ᱱᱚᱣᱟ ᱢᱚᱦᱟᱡᱚᱴᱚᱱ ᱨᱮ ᱡᱟᱦᱟᱸ ᱛᱤᱱᱟᱹᱜ ᱧᱮᱞᱮᱱ ᱛᱟᱵᱚᱱᱟ, ᱡᱟᱦᱟᱸ ᱟᱵᱚᱣᱟᱜ ᱡᱩᱢᱤᱫ, ᱡᱟᱦᱟᱸ ᱟᱵᱚᱣᱟᱜ ᱨᱟᱸᱜᱟᱣᱱᱟ, ᱛᱚᱵᱮ ᱱᱚᱣᱟ ᱨᱟᱸᱜᱟᱣᱱᱟ ᱦᱚᱸ ᱡᱩᱫᱤ ᱥᱚᱨᱠᱟᱨᱟᱜ ᱞᱩᱛᱩᱨ ᱨᱮ ᱟᱵᱚᱣᱟᱜ ᱟᱣᱟᱡᱽ ᱟᱲᱟᱝ ᱵᱟᱝ ᱛᱟᱠᱮᱨᱚᱜᱼᱟ, ᱡᱟᱦᱟᱸ ᱫᱚ ᱟᱵᱚᱣᱟᱜ ᱱᱚᱣᱟ ᱥᱟᱸᱜᱮ ᱢᱤᱫᱩᱱ ᱡᱟᱣᱨᱟ ᱡᱩᱢᱤᱫ ᱟᱡᱟᱜ ᱢᱮᱫ ᱨᱮ ᱵᱟᱝ ᱡᱷᱟᱞᱠᱟᱜᱼᱟ, ᱡᱩᱫᱤ ᱦᱤᱡᱩᱜ ᱠᱟᱱ ᱫᱤᱱ ᱨᱮ ᱟᱵᱚᱣᱟᱜ ᱱᱚᱣᱟ ᱨᱟᱸᱜᱟᱣᱱᱟ ᱠᱟᱹᱢᱤ ᱦᱚᱨᱟ ᱡᱩᱫᱤ ᱵᱟᱝ ᱥᱟᱨ ᱥᱟᱹᱜᱩᱱᱚᱜᱼᱟ, ᱮᱱᱠᱷᱟᱱ ᱦᱤᱡᱩᱜ ᱠᱟᱱ ᱫᱤᱱ ᱨᱮ ᱟᱨᱦᱚᱸ ᱪᱮᱫ ᱞᱮᱠᱟᱱ ᱵᱚ ᱥᱟᱯᱲᱟᱣᱟ, ᱚᱱᱟᱜᱮ ᱠᱟᱹᱴᱤᱡ ᱞᱟᱹᱭ ᱧᱚᱜ ᱵᱤᱱ᱾ ᱱᱟᱯᱟᱭ ᱠᱟᱛᱷᱟ᱾ ᱟᱫᱚ ᱚᱱᱟᱜᱮ ᱦᱚᱞᱟ ᱫᱚ ᱱᱚᱝᱠᱟ ᱴᱷᱟᱹᱣᱠᱟᱹᱜ ᱠᱟᱱᱟ ᱡᱮ ᱟᱵᱚ ᱛᱮᱦᱮᱧ ᱥᱤ ᱮᱢ ᱦᱚᱸ ᱟᱵᱚᱭᱤᱡ ᱥᱚᱢᱟᱡᱽ ᱨᱤᱱᱤᱡ ᱦᱚᱲ ᱜᱮ, ᱚᱱᱟ ᱥᱟᱶᱛᱮ ᱢᱚᱦᱟᱢᱩᱦᱤᱢ ᱨᱟᱥᱴᱨᱚᱯᱚᱛᱤ ᱦᱚᱸ ᱟᱵᱚᱭᱤᱡ ᱦᱚᱲ ᱜᱮ, ᱟᱨ ᱥᱚᱝᱥᱚᱫ ᱵᱤᱫᱷᱟᱭᱚᱠ ᱠᱚᱦᱚᱸ ᱡᱟᱦᱟᱸ ᱨᱟᱡᱽᱥᱚᱵᱷᱟ ᱨᱮ ᱠᱚ ᱯᱟᱨᱤᱛᱮᱜᱼᱟ, ᱚᱱᱟ ᱦᱚᱸ ᱟᱵᱚᱨᱮᱱ ᱜᱮ ᱢᱮᱱᱟᱜ ᱠᱚᱣᱟ᱾ ᱟᱫᱚ ᱩᱱᱠᱩ ᱥᱮᱫ ᱦᱚᱸ ᱫᱤᱥᱟᱹ ᱫᱚᱦᱚ ᱦᱩᱭᱩᱜᱼᱟ ᱡᱮ ᱟᱵᱚᱨᱮᱱ ᱛᱟᱦᱮᱸ ᱠᱟᱛᱮ ᱟᱵᱚᱣᱟᱜ ᱵᱚᱸᱜᱟ ᱛᱷᱟᱱ ᱤᱫᱤ ᱠᱟᱛᱮ ᱪᱮᱫᱟᱜ ᱵᱟᱯᱮ ᱨᱚᱲᱟ? ᱛᱟᱦᱚᱞᱮ ᱟᱯᱮ ᱡᱮ ᱟᱞᱮ ᱚᱠᱟ ᱩᱢᱤᱫ ᱛᱮᱞᱮ ᱵᱷᱮᱡᱟ ᱟᱠᱟᱫ ᱯᱮᱭᱟ, ᱚᱱᱟ ᱫᱚ ᱪᱮᱫᱟᱜ ᱯᱮ ᱩᱞᱴᱟᱹᱭᱮᱜᱼᱟ? ᱟᱫᱚ ᱱᱩᱠᱩ ᱦᱚᱸ ᱵᱟᱵᱚ ᱯᱩᱪᱩᱡ ᱠᱚᱣᱟ, ᱱᱩᱠᱩ ᱦᱚᱸ ᱥᱟᱥᱟᱵ ᱜᱮ ᱦᱩᱭᱩᱜᱼᱟ, ᱟᱨ ᱵᱟᱠᱷᱟᱡ ᱫᱚ ᱵᱟᱵᱚ ᱯᱩᱪᱩᱡ ᱠᱚᱣᱟ᱾ ᱟᱨ ᱚᱱᱟ ᱥᱟᱶᱛᱮ ᱢᱟᱦᱟᱡᱩᱴᱟᱱ ᱨᱟᱸᱜᱟᱣ ᱢᱟ ᱟᱨᱦᱚᱸ ᱚᱱᱟ ᱨᱮᱭᱟᱜ ᱫᱚ ᱟᱫᱚ ᱢᱟᱱᱮ ᱵᱟᱵᱚᱱ ᱟᱲᱟᱜᱟᱜᱼᱟ ᱟᱨ ᱵᱟᱵᱚ ᱮᱢᱟ ᱠᱚᱣᱟ, ᱚᱱᱟ ᱫᱚ ᱟᱨᱦᱚᱸ ᱮᱴᱟᱜ ᱞᱮᱠᱟ ᱨᱟᱸᱜᱟᱣ, ᱚᱱᱟ ᱨᱮᱭᱟᱜ ᱱᱚᱛᱤᱡᱟ ᱫᱚ ᱧᱮᱞᱚᱜᱼᱟ᱾ ᱟᱫᱚ ᱱᱚᱜᱼᱚᱭ ᱟᱵᱚᱣᱟᱜ ᱱᱤᱛᱚᱜ ᱱᱚᱣᱟ ᱥᱤᱠᱠᱷᱤᱛ ᱚᱠᱛᱚ ᱨᱮ ᱟᱵᱚᱣᱟᱜ ᱦᱚᱠ ᱟᱹᱭᱫᱟᱹᱨᱤ ᱨᱮᱡᱚᱜᱚᱜ ᱠᱟᱱᱟ, ᱡᱟᱦᱟᱸ ᱫᱚ ᱟᱵᱚᱣᱟᱜ ᱢᱤᱫᱴᱟᱝ ᱜᱟᱲ ᱫᱟᱯᱟᱞᱚᱜ ᱠᱟᱱᱟ, ᱡᱟᱦᱟᱸ ᱫᱚ ᱩᱱᱩᱢ ᱟᱸᱜᱮᱱ ᱨᱮᱱᱟᱜ ᱥᱚᱨᱠᱟᱨ ᱠᱚ ᱟᱨ ᱵᱟᱝᱠᱷᱟᱱ ᱟᱵᱚᱨᱮᱱ ᱦᱚᱲ ᱠᱚᱜᱮ ᱠᱚ ᱨᱤᱠᱟᱹᱭᱮᱫᱼᱟ᱾ ᱛᱚᱵᱮ ᱱᱚᱣᱟ ᱠᱚ ᱞᱟᱹᱜᱤᱫ, ᱡᱩᱢᱤᱫᱚᱜ ᱞᱟᱹᱜᱤᱫ ᱟᱵᱚᱨᱮᱱ ᱡᱩᱣᱟᱹᱱ ᱠᱚ ᱪᱮᱫ ᱠᱚᱵᱤᱱ ᱢᱮᱛᱟ ᱠᱚᱣᱟ? ᱟᱨ ᱱᱚᱣᱟ ᱡᱩᱢᱤᱫᱚᱜ ᱞᱟᱹᱜᱤᱫ, ᱱᱚᱣᱟ ᱢᱤᱫᱴᱮᱡ ᱦᱚᱨᱛᱮ ᱛᱟᱲᱟᱢ ᱞᱟᱹᱜᱤᱫ ᱫᱚ ᱛᱮᱦᱮᱧ ᱡᱟᱦᱟᱸ ᱟᱵᱚ ᱢᱟᱹᱡᱷᱤ ᱯᱟᱨᱜᱟᱱᱟ ᱥᱤᱥᱴᱮᱢ ᱛᱮ, ᱡᱟᱦᱟᱸ ᱟᱵᱚᱣᱟᱜ ᱨᱩᱲᱦᱤ ᱵᱮᱵᱚᱥᱛᱷᱟ ᱛᱮ ᱟᱹᱛᱩ ᱫᱤᱥᱚᱢ ᱪᱟᱞᱟᱜ ᱠᱟᱱᱟ, ᱟᱫᱚ ᱚᱱᱟᱛᱮ ᱱᱚᱜᱼᱚᱭ ᱟᱴᱠᱩᱥᱤ ᱢᱟᱹᱡᱷᱤ ᱯᱟᱨᱜᱟᱱᱟ ᱢᱟᱦᱟᱞ ᱡᱟᱦᱟᱸᱭ ᱫᱟᱹᱲ ᱟᱠᱟᱜᱼᱟ, ᱟᱹᱰᱤ ᱱᱟᱯᱟᱭ ᱦᱚᱲ ᱠᱚ ᱡᱚᱛᱚ ᱠᱚ ᱥᱟᱢᱴᱟᱣ ᱠᱟᱱᱟ᱾ ᱟᱨ ᱱᱚᱣᱟ ᱢᱟᱫᱽᱫᱷᱚᱢ ᱛᱮᱜᱮ ᱱᱟᱦᱟᱜ ᱢᱟᱹᱡᱷᱤ ᱯᱟᱨᱜᱟᱱᱟ ᱴᱷᱮᱱ ᱠᱷᱚᱱ ᱮᱦᱚᱵ ᱠᱟᱛᱮ ᱟᱹᱛᱩ ᱫᱤᱥᱚᱢ ᱨᱮ ᱡᱚᱜᱽ ᱢᱟᱹᱡᱷᱤ ᱪᱮ ᱯᱚᱨᱡᱟ ᱠᱚ ᱦᱟᱹᱵᱤᱡ ᱛᱮ ᱱᱟᱦᱟᱜ ᱢᱤᱫᱴᱮᱡ ᱦᱚᱨ ᱛᱮᱠᱚ ᱛᱟᱲᱟᱢᱟ᱾ ᱟᱨ ᱱᱚᱜᱼᱚᱭ ᱧᱮᱞᱚᱜ ᱠᱟᱱᱟ, ᱥᱮᱫᱟᱭ ᱦᱚᱸ ᱱᱚᱣᱟ ᱜᱮ ᱛᱟᱦᱮᱸ ᱠᱟᱱᱟ, ᱛᱟᱞᱟᱨᱮ ᱱᱚᱣᱟ ᱵᱮᱵᱚᱥᱛᱷᱟ ᱟᱵᱚ ᱵᱚ ᱰᱷᱤᱞᱟᱹᱣ ᱞᱮᱫ ᱛᱟᱦᱮᱸ ᱠᱟᱱᱟ᱾ ᱱᱤᱛᱚᱜ ᱫᱚ ᱱᱚᱣᱟ ᱥᱟᱵ ᱩᱨᱤᱡ ᱮᱱᱟ᱾ ᱱᱚᱣᱟ ᱢᱟᱫᱽᱫᱷᱚᱢ ᱛᱮᱜᱮ ᱡᱚᱛᱚ ᱱᱟᱦᱟᱜ ᱟᱹᱞᱤᱧ ᱞᱤᱧ ᱢᱮᱛᱟ ᱠᱚᱣᱟ ᱡᱮᱢᱚᱱ ᱡᱚᱛᱚ ᱢᱟᱹᱡᱷᱤ ᱠᱚ ᱪᱮᱛᱱᱟᱜ ᱯᱮ ᱟᱨ ᱢᱤᱫᱴᱟᱝ ᱰᱟᱦᱟᱨ ᱛᱮᱵᱚ ᱛᱟᱲᱟᱢᱟ᱾ ᱟᱨ ᱡᱟᱦᱟᱸ ᱜᱮ ᱟᱵᱚ ᱥᱚᱢᱟᱡᱽ ᱨᱮᱭᱟᱜ, ᱥᱟᱶᱛᱟ ᱨᱮᱭᱟᱜ, ᱫᱷᱚᱨᱚᱢ ᱨᱮᱭᱟᱜ ᱱᱚᱝᱠᱟᱱ ᱠᱚᱢᱡᱩᱨᱤ ᱧᱮᱞᱚᱜᱼᱟ, ᱚᱱᱟ ᱫᱚ ᱡᱚᱛᱚ ᱦᱚᱲᱛᱮ ᱟᱵᱚ ᱜᱟᱞᱢᱟᱨᱟᱣ ᱠᱟᱛᱮ ᱵᱚᱱ ᱯᱚᱦᱚᱞᱟ᱾ ᱟᱹᱰᱤ ᱟᱭᱢᱟ ᱥᱟᱨᱦᱟᱣ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱫᱮᱥ ᱫᱤᱥᱚᱢ ᱨᱤᱱ ᱫᱤᱥᱩᱣᱟᱹ ᱜᱚᱢᱠᱮ ᱠᱚ, ᱱᱚᱜᱼᱚᱭ ᱯᱮ ᱟᱸᱡᱚᱢ ᱠᱮᱫ ᱜᱮ ᱛᱟᱵᱚᱱᱟ ᱢᱟᱹᱡᱷᱤ ᱵᱟᱵᱟ ᱛᱟᱹᱠᱤᱱᱟᱜ ᱢᱚᱪᱟ ᱟᱲᱟᱝ ᱵᱟᱨ ᱯᱚᱫ ᱠᱟᱛᱷᱟ᱾ ᱱᱩᱠᱤᱱ ᱫᱚᱠᱤᱱ ᱦᱩᱭᱩᱜ ᱠᱟᱱᱟ ᱟᱴᱠᱩᱥᱤ ᱛᱚᱨᱚᱯ ᱰᱩᱢᱵᱩᱨᱤᱭᱟᱹ ᱨᱤᱱᱤᱡ ᱢᱤᱫᱴᱟᱝ ᱧᱩᱛᱩᱢᱟᱱ ᱟᱹᱛᱩ, ᱡᱟᱦᱟᱸ ᱫᱚ ᱞᱟᱹᱠᱷᱟᱹᱭᱰᱤ᱾ ᱞᱟᱹᱠᱷᱟᱹᱭᱰᱤ ᱟᱹᱛᱩ ᱨᱤᱱᱤᱡ ᱧᱩᱛᱩᱢᱟᱱ ᱢᱟᱹᱡᱷᱤ ᱵᱟᱵᱟ ᱠᱟᱱᱟ ᱠᱤᱱ᱾ ᱡᱚᱛᱚ ᱟᱹᱛᱩ ᱨᱤᱱ ᱢᱟᱹᱡᱷᱤ ᱵᱟᱵᱟ ᱠᱚᱣᱟᱜ ᱩᱨᱩᱢ ᱩᱯᱨᱩᱢ ᱩᱱᱟᱹᱜ ᱵᱟᱹᱱᱩᱜ ᱟᱠᱟᱫᱼᱟ, ᱢᱮᱱᱠᱷᱟᱱ ᱱᱩᱠᱤᱱ ᱢᱟᱹᱡᱷᱤ ᱵᱟᱵᱟ ᱛᱟᱹᱠᱤᱱᱟᱜ ᱫᱚ ᱫᱮᱥ ᱨᱮ, ᱫᱤᱥᱚᱢ ᱨᱮ ᱟᱹᱰᱤ ᱢᱟᱨᱟᱝ ᱩᱯᱨᱩᱢ ᱢᱮᱱᱟᱜᱼᱟ᱾ ᱛᱚᱵᱮ ᱛᱮᱦᱮᱧ ᱱᱩᱠᱤᱱᱟᱜ ᱢᱚᱪᱟ ᱟᱲᱟᱝ ᱠᱟᱛᱷᱟ ᱵᱚ ᱟᱸᱡᱚᱢ ᱠᱮᱜᱼᱟ ᱥᱮᱛᱟᱜ ᱥᱮᱛᱟᱜ, ᱡᱟᱦᱟᱸ ᱫᱚ ᱢᱟᱹᱡᱷᱤ ᱟᱹᱨᱤ ᱠᱮᱴᱮᱡ ᱠᱟᱛᱮ ᱡᱩᱢᱤᱫᱚᱜ ᱨᱮᱱᱟᱜ ᱞᱩᱜᱩᱵᱩᱨᱩ ᱤᱫᱤ ᱠᱟᱛᱮ ᱦᱩᱰᱤᱧ ᱢᱟᱨᱟᱝ ᱠᱟᱛᱷᱟ, ᱡᱟᱦᱟᱸ ᱫᱚ ᱦᱤᱡᱩᱜ ᱠᱟᱱ ᱫᱤᱱ ᱨᱮ ᱡᱩᱫᱤ ᱥᱚᱨᱠᱟᱨ ᱟᱵᱚᱣᱟᱜ ᱱᱚᱣᱟ ᱟᱲᱟᱝ, ᱟᱵᱚᱣᱟᱜ ᱱᱚᱣᱟ ᱥᱟᱸᱜᱮ ᱢᱤᱫᱩᱱ ᱟᱡᱟᱜ ᱢᱮᱫ ᱨᱮ ᱵᱟᱭ ᱡᱷᱟᱞᱠᱟᱣᱟᱭᱟ, ᱟᱡᱟᱜ ᱞᱩᱛᱩᱨ ᱨᱮ ᱵᱟᱭ ᱛᱟᱠᱮᱨᱟᱭᱟ, ᱮᱱᱠᱷᱟᱱ ᱦᱤᱡᱩᱜ ᱠᱟᱱ ᱫᱤᱱ ᱨᱮ ᱟᱨᱦᱚᱸ ᱟᱵᱚᱣᱟᱜ ᱡᱤᱣᱤ ᱟᱞᱟᱭ ᱠᱟᱛᱮ ᱦᱚᱸ ᱚᱱᱟ ᱟᱵᱚᱣᱟᱜ ᱫᱷᱚᱨᱚᱢ ᱜᱟᱲ ᱵᱟᱧᱪᱟᱣ ᱨᱮᱱᱟᱜ ᱠᱟᱹᱢᱤ ᱦᱚᱨᱟ ᱠᱤᱱ ᱞᱟᱹᱭ ᱚᱰᱚᱠ ᱠᱮᱫ ᱛᱟᱵᱚᱱᱟ, ᱪᱮ ᱠᱤᱱ ᱥᱚᱫᱚᱨ ᱠᱮᱫ ᱛᱟᱵᱚᱱᱟ᱾ ᱟᱨ ᱚᱠᱟ ᱞᱮᱠᱟᱨᱮ ᱟᱵᱚᱣᱟᱜ ᱢᱤᱫ ᱟᱨ ᱡᱩᱢᱤᱫ ᱛᱟᱦᱮᱱᱟ, ᱚᱱᱟ ᱤᱫᱤ ᱠᱟᱛᱮ ᱦᱚᱸ ᱟᱹᱰᱤᱜᱟᱱ ᱫᱟᱢᱟᱱ ᱠᱟᱛᱷᱟ ᱠᱤᱱ ᱞᱟᱹᱭ ᱠᱮᱜᱼᱟ᱾ ᱢᱟ ᱮᱱᱠᱷᱟᱱ ᱢᱩᱪᱟᱹᱫ ᱵᱮᱲᱟ ᱨᱮ ᱱᱩᱠᱤᱱ ᱢᱟᱹᱡᱷᱤ ᱵᱟᱵᱟ ᱥᱟᱶᱛᱮ ᱟᱯᱮ ᱥᱟᱱᱟᱢ ᱠᱚᱦᱚᱸ ᱫᱮ ᱫᱚᱦᱲᱟ ᱛᱮ ᱡᱚᱦᱟᱨ᱾ ᱡᱚᱦᱟᱨ᱾